ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱢᱤᱱᱤ ᱵᱞᱚᱜ ᱨᱤᱧ welcome ᱟᱯᱮ ᱠᱟᱱᱟ᱾ ᱟᱨ ᱛᱮᱦᱮᱧ ᱤᱧ ᱥᱮᱱᱚᱜ ᱠᱟᱱᱟ ᱟᱹᱞᱩ ᱞᱟ ᱞᱟᱹᱜᱤᱫ, ᱡᱟᱦᱟᱸ ᱫᱚ ᱟᱹᱰᱤ ᱫᱤᱱ ᱞᱟᱦᱟᱨᱮ ᱨᱚᱦᱚᱭ ᱦᱩᱭ ᱞᱮᱱᱟ, ᱟᱨ ᱱᱤᱛᱚᱜ ᱚᱱᱟᱜᱮ ᱞᱟ ᱫᱤᱱ ᱛᱤᱭᱟᱹᱜ ᱮᱱᱟ ᱟᱨ ᱟᱹᱞᱩ ᱫᱟ ᱪᱩᱠᱟᱹᱣ ᱠᱟᱱᱟ ᱚᱞᱨᱮᱰᱤ, ᱟᱨ ᱚᱱᱟ ᱞᱟ ᱞᱟᱹᱜᱤᱫ ᱜᱮ ᱱᱤᱛᱚᱜ ᱥᱮᱱᱚᱜ ᱦᱩᱭᱩᱜ ᱠᱟᱱᱟ᱾ ᱟᱨ ᱯᱷᱟᱭᱱᱟᱞᱤ ᱱᱤᱛᱚᱜ ᱩᱰᱩᱠ ᱦᱩᱭᱱᱟ ᱚᱲᱟᱜ ᱠᱷᱚᱱ, ᱟᱨ ᱱᱤᱛᱚᱜ ᱥᱮᱱᱚᱜ ᱦᱩᱭᱩᱜ ᱠᱟᱱᱟ ᱡᱟᱦᱟᱸ ᱨᱮ ᱟᱹᱞᱩ ᱞᱮ ᱨᱚᱦᱚᱭ ᱠᱟᱜ, ᱟᱨ ᱢᱟᱱᱮ ᱱᱤᱛᱚᱜ ᱵᱟᱲᱜᱮ ᱥᱮᱫ ᱨᱮ ᱦᱮᱱᱟᱜᱼᱟ, ᱟᱨ ᱚᱸᱰᱮ ᱜᱮ ᱱᱤᱛᱚᱜ ᱥᱮᱱᱚᱜ ᱦᱩᱭᱩᱜᱼᱟ᱾ ᱟᱨ ᱯᱟᱹᱦᱤᱞ ᱨᱮ ᱱᱤᱛᱚᱜ ᱤᱧ ᱡᱷᱩᱲᱤᱧ ᱥᱟᱵ ᱠᱮᱫᱟ, ᱟᱨ ᱤᱥᱠᱮ ᱵᱟᱫ ᱴᱟᱹᱢᱱᱤ, ᱠᱩᱰᱤ ᱫᱚ ᱚᱱᱛᱮ ᱨᱮᱜᱮ ᱦᱮᱱᱟᱜᱼᱟ᱾ ᱟᱨ ᱯᱷᱟᱭᱱᱟᱞᱤ ᱱᱤᱛᱚᱜ ᱵᱟᱲᱜᱮ ᱥᱮᱫ ᱦᱮᱡ ᱦᱩᱭᱱᱟ, ᱟᱨ ᱱᱤᱛᱚᱜ ᱢᱟᱱᱮ ᱞᱟᱧ ᱥᱴᱟᱨᱴ ᱞᱟᱹᱜᱤᱫ, ᱟᱨ ᱠᱤᱪᱷᱩ ᱱᱤᱝᱠᱟ ᱞᱟ ᱦᱩᱭ ᱠᱟᱱᱟ ᱞᱟᱦᱟᱨᱮ, ᱟᱨ ᱱᱤᱛᱚᱜ ᱱᱚᱰᱮ ᱠᱩᱰᱤᱧ ᱟᱹᱜᱩ ᱠᱟᱫᱟ, ᱟᱨ ᱱᱚᱣᱟ ᱡᱷᱩᱲᱤ ᱨᱮ ᱱᱟᱦᱟᱜ ᱫᱚᱦᱚ ᱡᱟᱨᱣᱟ ᱦᱩᱭᱩᱜᱼᱟ᱾ ᱟᱨ ᱢᱟᱱᱮ ᱱᱤᱛᱚᱜ ᱞᱟᱧ ᱥᱴᱟᱨᱴ ᱞᱟᱹᱜᱤᱫ᱾ ᱟᱨ ᱯᱷᱟᱭᱱᱟᱞᱤ ᱱᱤᱛᱚᱜ ᱟᱹᱞᱩ ᱞᱟ ᱦᱩᱭᱱᱟ, ᱟᱨ ᱠᱤᱪᱷᱩᱧ ᱫᱮᱠᱷᱟᱣ ᱧᱚᱜ ᱯᱮᱭᱟ ᱪᱮᱫ ᱞᱮᱠᱟ ᱞᱟ ᱦᱩᱭᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱱᱤᱝᱠᱟ ᱞᱮᱠᱟ ᱞᱟ ᱡᱟᱨᱣᱟ ᱦᱩᱭ ᱠᱟᱱᱟ, ᱟᱨ ᱱᱟᱛᱮ ᱦᱚᱸᱯᱮ ᱧᱮᱞ ᱫᱟᱲᱮᱭᱟᱜ ᱠᱟᱱᱟ ᱱᱤᱝᱠᱟ ᱞᱟ ᱦᱩᱭᱱᱟ᱾ ᱟᱨ ᱱᱤᱛᱚᱜ ᱱᱤᱭᱟᱹ ᱠᱚ ᱵᱷᱚᱨᱟᱣ ᱦᱩᱭᱩᱜᱼᱟ, ᱤᱥᱠᱮ ᱵᱟᱫ ᱱᱤᱛᱚᱜ ᱚᱲᱟᱜ ᱛᱮ ᱥᱮᱱᱚᱜ ᱱᱟᱦᱟᱜ ᱦᱩᱭᱩᱜᱼᱟ᱾ ᱟᱨ ᱛᱤᱦᱤᱧ ᱞᱮᱠᱟ ᱫᱚ ᱤᱱᱠᱟ ᱜᱮ ᱞᱟ ᱦᱩᱭᱩᱜᱼᱟ, ᱟᱨᱦᱚᱸ ᱮᱴᱟᱜ ᱫᱤᱱ ᱦᱟᱸᱜ ᱞᱟ ᱦᱩᱭᱩᱜᱼᱟ᱾ ᱟᱨ ᱯᱷᱟᱭᱱᱟᱞᱤ ᱞᱟ ᱢᱚᱠᱚᱧ ᱦᱩᱭᱱᱟ, ᱤᱥᱠᱮ ᱵᱟᱫ ᱱᱤᱛᱚᱜ ᱚᱲᱟᱜ ᱛᱮ ᱥᱮᱱᱚᱜ ᱦᱩᱭᱩᱜ ᱠᱟᱱᱟ᱾ ᱟᱨ ᱟᱭᱢᱟ ᱞᱟ ᱨᱮᱱᱟᱜ ᱛᱟᱦᱮᱸ ᱠᱟᱱᱟ, ᱟᱨ ᱢᱟᱱᱮ ᱡᱚᱛᱚ ᱫᱚ ᱞᱟ ᱪᱟᱵᱟ ᱵᱟᱝ ᱦᱩᱭ ᱞᱮᱱᱟ, ᱟᱨ ᱢᱟᱱᱮ ᱛᱤᱱᱟᱹᱜ ᱞᱟ ᱪᱟᱵᱟ ᱦᱩᱭᱱᱟ ᱚᱱᱟ ᱠᱚᱫᱚ ᱡᱚᱛᱚ ᱟᱹᱜᱩ ᱦᱩᱭᱱᱟ ᱚᱲᱟᱜ ᱛᱮ᱾ ᱟᱨ ᱱᱤᱛᱚᱜ ᱚᱲᱟᱜ ᱛᱮᱜᱮ ᱥᱮᱱᱚᱜ ᱦᱩᱭᱩᱜ ᱠᱟᱱᱟ᱾ ᱴᱷᱤᱠ ᱜᱮᱭᱟ, ᱛᱚᱵᱮ ᱛᱮᱦᱮᱧᱟᱜ ᱢᱤᱱᱤ ᱵᱞᱚᱜ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾